ᱱᱚᱜᱼᱚᱭ ᱛᱟᱵᱚᱱ ᱧᱮᱞ ᱯᱮ, ᱯᱩᱨᱟᱹᱭ ᱞᱟᱯᱟᱨ ᱞᱟᱯᱟᱨᱮᱜᱼᱟ᱾ ᱱᱚᱛᱮ ᱨᱮᱫᱚ ᱠᱤᱱᱛᱩ ᱵᱟᱡᱚ ᱵᱚᱭ ᱫᱚ ᱥᱟᱵ ᱟᱠᱟᱫ ᱜᱮᱭᱟ ᱵᱚᱠᱥ ᱫᱚ᱾ ᱯᱩᱨᱟᱹ ᱜᱨᱤᱱ ᱨᱩᱢ ᱠᱚ ᱚᱵᱚᱨ ᱪᱟᱵᱟ ᱟᱠᱟᱫ ᱵᱷᱟᱹᱭ, ᱱᱤᱛᱚᱜ ᱫᱚ ᱦᱟᱸᱜ ᱡᱮ ᱡᱟᱦᱟᱨ ᱠᱚ ᱫᱟᱹᱲᱮᱜᱼᱟ᱾ ᱦᱳᱭ, ᱫᱚᱛᱚ ᱠᱚ ᱱᱟᱦᱟᱜ ᱞᱤᱧ ᱟᱫ ᱟᱠᱟᱫ ᱜᱮᱭᱟ ᱟᱨᱦᱚᱸ᱾ ᱫᱚᱛᱚ ᱠᱚ ᱫᱚ ᱚᱠᱟ ᱥᱮᱱ ᱚᱴᱟᱝ ᱠᱟᱱᱟ, ᱚᱱᱟ ᱵᱟᱹᱞᱤᱧ ᱧᱟᱢ ᱫᱚᱛᱚ ᱫᱚ ᱫᱟᱲᱮᱭᱟᱜ ᱠᱟᱱᱟ᱾ ᱧᱟᱢ ᱡᱳᱨ᱾ ᱤᱠᱷᱟᱹᱡ ᱟᱹᱞᱤᱧᱟᱜ ᱪᱟᱨᱡᱟᱨ ᱛᱟᱹᱞᱤᱧ ᱢᱳᱵᱟᱭᱤᱞ ᱞᱤᱧ ᱪᱟᱨᱡᱽ ᱞᱟᱜᱼᱟ, ᱚᱱᱟ ᱪᱟᱨᱡᱟᱨ ᱚᱠᱟ ᱥᱮᱱ ᱪᱚ ᱚᱴᱟᱝ ᱠᱮᱫ᱾ ᱴᱟᱠᱟ ᱪᱟᱵᱟ ᱠᱟᱜ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱱᱟᱦᱟᱜ ᱦᱩᱭᱩᱜ ᱠᱟᱱᱟ ᱱᱟᱦᱟᱜ ᱰᱮᱴ ᱫᱚ 28 ᱢᱟᱨᱪ 2026᱾ ᱟᱨ ᱛᱮᱦᱮᱧ ᱪᱟᱞᱟᱣ ᱧᱤᱫᱟᱹ ᱫᱚ ᱱᱟᱦᱟᱜ ᱯᱨᱳᱜᱨᱟᱢ ᱛᱟᱦᱮᱸ ᱠᱟᱱᱟ ᱱᱚᱣᱟ ᱪᱷᱟᱸᱪᱚ ᱨᱮ᱾ ᱟᱨ ᱱᱚᱣᱟ ᱪᱷᱟᱸᱪᱚ ᱯᱨᱳᱜᱨᱟᱢ ᱫᱚ ᱱᱟᱦᱟᱜ ᱵᱟᱝ ᱦᱩᱭ ᱫᱟᱲᱮ ᱟᱠᱟᱣᱟᱜᱼᱟ᱾ ᱟᱨ ᱠᱟᱨᱚᱱ ᱫᱚ ᱱᱟᱦᱟᱜ ᱱᱚᱜᱼᱚ ᱱᱟ ᱛᱟᱭᱚᱢ ᱥᱮᱫ ᱯᱮ ᱧᱮᱞ ᱧᱟᱢ ᱫᱟᱲᱮᱭᱟᱜ ᱠᱟᱱ ᱜᱮᱭᱟ ᱱᱟᱦᱟᱜ, ᱱᱚᱣᱟ ᱠᱚᱯᱮ ᱧᱮᱞ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱛᱮᱦᱮᱧ ᱪᱟᱞᱟᱣ ᱧᱤᱫᱟᱹ ᱫᱚ ᱱᱟᱦᱟᱜ, ᱢᱟᱱᱮ 27 ᱛᱟᱹᱨᱤᱠᱷ ᱧᱤᱫᱟᱹ ᱫᱚ ᱱᱟᱦᱟᱜ ᱟᱹᱰᱤ ᱵᱟᱝ ᱴᱷᱤᱠ ᱦᱚᱭ ᱫᱟᱜ ᱟᱠᱟᱫ ᱱᱚᱰᱮ ᱛᱟᱵᱚᱱ, ᱯᱩᱨᱟᱹ ᱡᱷᱚᱛᱚᱣᱟᱜ ᱮ ᱞᱟᱯᱟᱨ ᱞᱟᱯᱟᱨ ᱪᱟᱵᱟ ᱟᱠᱟᱫᱼᱟ, ᱡᱷᱟᱞᱚᱨ ᱠᱚ ᱛᱟᱭᱚᱢ ᱥᱮᱫ᱾ ᱟᱫᱚ ᱵᱮᱠ ᱠᱮᱢᱮᱨᱟ ᱛᱮ ᱠᱟᱹᱴᱤᱡ ᱱᱟᱦᱟᱜ ᱤᱧ ᱫᱮᱠᱷᱟᱣ ᱟᱯᱮ ᱛᱟᱵᱚᱣᱟ, ᱚᱱᱟ ᱢᱟᱲᱟᱝ ᱨᱮ ᱱᱟᱦᱟᱜ ᱤᱧ ᱨᱟᱣᱩᱱᱰ ᱠᱟᱛᱮᱧ ᱫᱮᱠᱷᱟᱣ ᱟᱯᱮ ᱠᱟᱱ ᱛᱟᱵᱚᱣᱟ ᱚᱱᱠᱟ ᱚᱵᱚᱥᱛᱟ᱾ ᱢᱟᱱᱮ ᱱᱟᱦᱟᱜ ᱟᱞᱮ ᱡᱚᱠᱷᱚᱱ ᱞᱮ ᱥᱮᱴᱮᱨᱮᱱᱟ, ᱩᱱ ᱫᱚ ᱱᱟᱦᱟᱜ ᱯᱩᱨᱟᱹ ᱥᱮᱨᱢᱟ ᱫᱚ ᱱᱟᱦᱟᱜ ᱯᱷᱟᱫᱟ ᱜᱮ ᱛᱟᱦᱮᱸ ᱠᱟᱱᱟ, ᱟᱹᱰᱤ ᱪᱮᱦᱨᱟ ᱢᱳᱥᱚᱢ ᱛᱟᱦᱮᱸ ᱠᱟᱱᱟ, ᱯᱩᱨᱟᱹ ᱠᱚ ᱮᱱᱮᱡ ᱥᱮᱨᱮᱧᱮᱫ ᱛᱟᱦᱮᱸᱫ᱾ ᱟᱨ ᱯᱚᱨᱮ ᱧᱤᱫᱟᱹ ᱡᱚᱠᱷᱚᱱ ᱱᱟᱦᱟᱜ ᱟᱞᱮ ᱤᱱᱟᱹ 9:30 ᱥᱮᱱ ᱫᱟᱠᱟ ᱞᱮ ᱡᱚᱢᱮᱜᱼᱟ, ᱤᱱᱟᱹ ᱯᱚᱨᱮ ᱱᱟᱦᱟᱜ ᱦᱚᱭ ᱫᱟᱜ ᱫᱚ ᱮᱦᱚᱵ ᱟᱠᱟᱱᱟ᱾ ᱱᱤᱛᱚᱜ ᱛᱟᱵᱚᱱ ᱫᱟᱠᱟ ᱡᱚᱢ ᱪᱟᱹᱞᱩ ᱞᱮᱱᱟ ᱵᱷᱟᱹᱭ᱾ ᱪᱟᱹᱞᱩ ᱞᱮᱱᱟ, ᱱᱟᱦᱟᱜ ᱠᱚ ᱡᱚᱢᱮᱫ ᱜᱮᱭᱟ᱾ ᱟᱨ ᱱᱚᱝᱠᱟ ᱦᱚᱭ ᱦᱮᱡ ᱮᱱᱟ ᱵᱷᱟᱹᱭ, ᱚᱸᱰᱮ ᱵᱟᱝᱠᱷᱟᱱ ᱫᱷᱟᱯᱚᱞ ᱫᱷᱟᱯᱚᱞᱮᱜᱼᱟ᱾ ᱞᱟᱭᱤᱴ ᱠᱚ ᱪᱟᱞᱟᱣᱮᱱᱟ᱾ ᱠᱷᱟᱛᱨᱟ᱾ ᱠᱟᱱᱟ᱾ ᱦᱳᱭ, ᱦᱳᱭ, ᱵᱟᱯᱟ ᱪᱟᱞᱟᱜ ᱠᱟᱱ ᱛᱟᱦᱮᱸᱫ, ᱚᱱᱟᱛᱮ᱾ ᱪᱮᱛᱟᱱ ᱨᱮ ᱠᱚᱱ ᱵᱟᱭ ᱡᱟᱣᱪᱚ ᱵᱟᱯᱟ? ᱮ ᱵᱟᱵᱟ, ᱫᱮᱠᱷᱩᱪᱚ ᱱᱟ᱾ ᱫᱟᱲᱮᱭᱟᱜᱼᱟ, ᱱᱚᱣᱟ ᱱᱟᱛᱮ ᱨᱮ᱾ ᱛᱟᱦᱮᱱᱟ᱾ ᱦᱟᱯᱳᱭ᱾ ᱟᱨ ᱚᱱᱠᱟᱛᱮ ᱵᱟᱨ ᱯᱮ ᱦᱚᱲ ᱠᱚ ᱪᱟᱞᱟᱣᱮᱱᱟ ᱪᱟᱞᱟᱣ ᱫᱚ᱾ ᱚᱱᱠᱟ ᱯᱩᱨᱟᱹ ᱪᱟᱜᱟᱲ ᱪᱟᱵᱟ ᱠᱮᱫ᱾ ᱯᱩᱨᱟᱹ ᱮᱢᱟᱫᱟ᱾ ᱱᱚᱜᱼᱚ ᱱᱚᱝᱠᱟ ᱱᱟᱦᱟᱜ ᱦᱚᱭ ᱯᱟᱝ ᱯᱟᱝ ᱠᱮᱜᱼᱟ ᱱᱟᱦᱟᱜ ᱱᱚᱰᱮ ᱫᱚ ᱱᱟᱦᱟᱜ ᱛᱟᱵᱚᱱ᱾ ᱨᱚᱦᱚᱭ ᱠᱚ ᱜᱮ ᱛᱟᱵᱚᱱ ᱱᱚᱜᱼᱚᱭ᱾ ᱟᱨ ᱵᱚᱛᱚᱨ ᱜᱮ ᱥᱟᱰᱮ ᱠᱟᱱᱟ ᱵᱷᱟᱹᱭ᱾ ᱱᱚᱣᱟ ᱠᱚᱨᱮ ᱯᱩᱨᱟᱹ ᱯᱟᱝ ᱯᱟᱝ ᱪᱟᱵᱟ ᱠᱮᱜᱼᱟ᱾ ᱢᱟᱱᱮ ᱪᱤᱭᱟᱹᱨ ᱠᱚ ᱩᱞᱴᱟᱣ ᱪᱟᱵᱟ ᱠᱮᱜᱼᱟ ᱡᱚᱛᱚ᱾ ᱡᱟᱜᱮ᱾ ᱟᱨᱚ ᱦᱚᱭ, ᱟᱨᱚ ᱦᱚᱭ, ᱟᱨᱚ ᱦᱚᱭ, ᱟᱨᱚ ᱦᱚᱭ᱾ ᱦᱟᱱᱛᱮ ᱠᱷᱚᱱᱟᱜ ᱜᱮ ᱱᱟᱜ ᱵᱚᱨᱚ ᱫᱚ᱾ ᱦᱟᱱᱛᱮ ᱟᱞᱚᱯᱮ ᱪᱟᱞᱟᱜᱼᱟ, ᱦᱟᱱᱛᱮ ᱟᱞᱚᱯᱮ ᱪᱟᱞᱟᱜᱼᱟ, ᱚᱱᱛᱮ ᱟᱞᱚᱯᱮ ᱪᱟᱞᱟᱜᱼᱟ᱾ ᱚᱱᱛᱮ ᱠᱷᱚᱱᱟᱜ ᱦᱚᱭ ᱫᱚ ᱦᱤᱡᱩᱜ ᱠᱟᱱᱟ᱾ ᱦᱳᱭ᱾ ᱵᱟᱝ, ᱵᱟᱝ᱾ ᱰᱮᱧᱡᱟᱨ ᱡᱳᱱ ᱨᱮ ᱱᱟᱦᱟᱜ ᱤᱧ ᱵᱚᱞᱚ ᱟᱠᱟᱱᱟ, ᱵᱚᱞᱚ ᱫᱚ ᱱᱟᱦᱟᱜ᱾ ᱦᱟᱱᱟ ᱫᱷᱟᱨᱮ ᱱᱟᱜ ᱡᱩᱫᱤ ᱱᱟᱦᱟᱜ ᱡᱟᱦᱟᱸ ᱞᱮᱠᱟ ᱚᱴᱟᱝ ᱦᱤᱡᱩᱜ ᱠᱷᱟᱱ, ᱚᱱᱟ ᱫᱷᱟᱨᱮ ᱯᱟᱝᱠᱷᱟ ᱠᱮᱜᱼᱟᱭ᱾ ᱯᱩᱨᱟᱹ᱾ ᱵᱟᱹᱱᱩᱜᱼᱟ ᱱᱤᱛᱚᱜ ᱫᱚ᱾ ᱨᱟᱜᱮ ᱰᱟᱣᱟᱜ ᱰᱟᱣᱟᱜ ᱠᱮᱜᱼᱟᱭ, ᱦᱟᱱᱮ ᱰᱮᱨᱟ ᱞᱮᱠᱟᱭ ᱟᱹᱪᱩᱨᱮᱜᱼᱟ᱾ ᱦᱟᱱᱮ ᱵᱚᱠᱥ ᱠᱚ ᱩᱞᱴᱟᱹᱜ ᱠᱟᱱᱟ, ᱦᱟᱱᱮ ᱵᱚᱠᱥ ᱩᱞᱴᱟᱹᱜ ᱠᱟᱱᱟ ᱱᱚᱜᱼᱚᱭ᱾ ᱟᱨ ᱦᱟᱱᱟ ᱠᱚᱨᱮᱱᱟᱜ ᱤᱭᱟᱹ ᱠᱚ ᱞᱟᱯᱟᱨ ᱞᱟᱯᱟᱨ ᱠᱮᱜᱼᱟᱭ, ᱤᱭᱟᱹ ᱠᱚ ᱪᱮᱫ ᱠᱚ ᱢᱮᱛᱟᱜᱼᱟ, ᱡᱷᱟᱞᱚᱨᱮ ᱞᱟᱯᱟᱨ ᱞᱟᱯᱟᱨ ᱠᱮᱫ ᱛᱟᱞᱮᱭᱟ ᱦᱟᱱᱮ᱾ ᱮ ᱵᱟᱵᱟ, ᱧᱮᱞ ᱯᱮ ᱫᱟᱲᱮᱭᱟᱜ ᱯᱮ ᱛᱟᱵᱚᱱ ᱦᱮᱸ ᱪᱮ᱾ ᱟᱨᱚᱭ ᱦᱚᱭᱮᱫ ᱜᱮᱭᱟ᱾ ᱦᱳᱭ, ᱞᱟᱯᱟᱨ ᱞᱟᱯᱟᱨ ᱪᱟᱵᱟ ᱠᱮᱜᱼᱟ᱾ ᱦᱳᱭ, ᱟᱫᱚ ᱟᱹᱰᱤ ᱪᱟᱵᱟᱭᱮᱱᱟ᱾ ᱚᱱᱟ ᱥᱤᱞᱟᱹᱭ ᱞᱮᱱ ᱜᱟᱱᱚᱜᱼᱟ, ᱥᱤᱞᱟᱹᱭ ᱞᱮᱱ ᱩᱛᱟᱹᱨ ᱜᱟᱱᱚᱜᱼᱟ᱾ ᱯᱷᱤᱨ ᱱᱚᱜᱼᱚᱭ ᱰᱷᱟᱯᱟ ᱰᱷᱟᱯᱟ ᱞᱮᱱᱠᱷᱟᱱ ᱱᱚᱜᱼᱚᱭ ᱢᱟᱥᱮ ᱞᱟᱣᱟ ᱞᱟᱣᱟ ᱟᱠᱟᱱᱟ ᱱᱚᱰᱮ᱾ ᱚᱱᱛᱮ ᱨᱮ ᱵᱷᱟᱹᱴᱤ ᱵᱟᱞᱟ ᱠᱚ ᱛᱟᱦᱮᱸ ᱠᱟᱱᱟ, ᱯᱩᱨᱟᱹ ᱠᱚ ᱵᱷᱟᱹᱴᱤ ᱠᱟᱜᱼᱟ᱾ ᱱᱚᱱᱛᱮ ᱨᱮ ᱪᱮᱫ ᱞᱮᱠᱟ ᱢᱮᱱᱟᱜ ᱠᱟᱫᱟ, ᱩᱱᱠᱩ ᱛᱟᱨᱮᱱ ᱨᱩᱣᱟᱹᱲ ᱠᱟᱱᱟ ᱠᱚ᱾ ᱩᱴᱷᱟᱹᱣ ᱡᱚᱝ ᱯᱮ ᱵᱷᱟᱹᱭ᱾ ᱟᱞᱮ ᱚᱯᱟᱨᱮᱴᱚᱨ ᱵᱚᱠᱥ ᱥᱟᱵ ᱟᱠᱟᱫ᱾ ᱵᱟᱡᱚ ᱵᱷᱟᱹᱭ ᱦᱮᱡ ᱮᱱᱟᱭ᱾ ᱪᱮᱫ ᱞᱮᱠᱟ ᱵᱟᱭ ᱩᱞᱴᱟᱹᱣ ᱫᱟᱲᱮᱭᱟᱜ ᱠᱟᱱᱟ? ᱯᱩᱨᱟᱹ ᱪᱤᱭᱟᱹᱨ ᱠᱚ ᱜᱷᱚᱞᱴᱟᱣ ᱪᱟᱵᱟ ᱟᱠᱟᱫ ᱵᱷᱟᱹᱭ᱾ ᱛᱤᱸᱜᱩ ᱨᱮ ᱠᱤᱪᱷᱩ ᱜᱮ ᱢᱮᱱᱟᱜᱼᱟ ᱱᱟᱦᱟᱜ, ᱛᱤᱸᱜᱩ ᱨᱮ᱾ ᱢᱮᱠᱥᱤᱢᱟᱢ ᱫᱚ ᱩᱞᱴᱟᱹᱣ ᱪᱟᱵᱟ ᱟᱠᱟᱫ᱾ ᱢᱟᱥᱮ ᱱᱚᱜᱼᱚᱭ ᱛᱟᱵᱚᱱ ᱯᱩᱨᱟᱹ ᱪᱟᱵᱟ, ᱩᱞᱴᱟᱹᱣ ᱪᱟᱵᱟ᱾ ᱦᱮᱸ᱾ ᱦᱟᱱᱮ ᱡᱷᱟᱞᱚᱨ ᱞᱟᱯᱟᱨ ᱞᱟᱯᱟᱨ, ᱯᱩᱨᱟᱹ ᱞᱟᱯᱟᱨ ᱞᱟᱯᱟᱨ ᱡᱷᱟᱞᱚᱨ ᱠᱚ᱾ ᱱᱚᱜᱼᱚᱭ ᱛᱟᱵᱚᱱ ᱧᱮᱞ ᱯᱮ, ᱯᱩᱨᱟᱹᱭ ᱞᱟᱯᱟᱨ ᱞᱟᱯᱟᱨᱮᱜᱼᱟ᱾ ᱫᱟᱜ ᱱᱟᱜ ᱟᱹᱣᱨᱤ ᱦᱤᱡᱩᱜ ᱵᱷᱳᱨ ᱱᱟᱜ ᱤᱧ ᱫᱮᱠᱷᱟᱣ ᱟᱯᱮ ᱠᱟᱱᱟ ᱱᱟᱜ ᱪᱮᱫ ᱞᱮᱠᱟᱭᱮᱜᱼᱟ᱾ ᱫᱟᱜ ᱦᱮᱡ ᱞᱮᱱᱠᱷᱟᱱ ᱜᱮ ᱫᱟᱹᱲ ᱜᱚᱫ ᱠᱟᱜᱼᱟ ᱱᱟᱜ᱾ ᱟᱯᱮ ᱧᱮᱞ ᱦᱚᱪᱚ ᱞᱟᱹᱜᱤᱫ ᱱᱚᱣᱟ ᱫᱚ ᱨᱤᱠᱥ ᱤᱫᱤ ᱟᱠᱟᱫ ᱛᱟᱵᱚᱱᱟ, ᱨᱤᱠᱥ᱾ ᱦᱮᱸ ᱪᱮ? ᱟᱫᱚ ᱱᱤᱡᱮᱨᱟᱜ ᱥᱮᱯᱴᱤ ᱦᱚᱸᱧ ᱩᱭᱦᱟᱹᱨ ᱟᱠᱟᱫ ᱜᱮᱭᱟ ᱱᱟᱜ᱾ ᱟᱫᱚ ᱯᱩᱨᱟᱹ ᱨᱤᱠᱥ ᱨᱮ ᱢᱮᱱᱟᱹᱧ ᱛᱟᱵᱚᱱ ᱱᱤᱛᱚᱜ ᱫᱚ᱾ ᱯᱩᱨᱟᱹ ᱞᱟᱯᱟᱨ ᱞᱟᱯᱟᱨ ᱠᱮᱫ ᱫᱚᱭ ᱦᱳ᱾ ᱢᱟᱥᱮ ᱡᱷᱟᱞᱚᱨ ᱢᱟᱭ ᱪᱟᱵᱟ ᱩᱛᱟᱹᱨ ᱠᱮᱫ ᱫᱚ᱾ ᱞᱟᱭᱤᱴ ᱠᱚ ᱪᱮᱫ ᱞᱮᱠᱟᱭᱟ ᱱᱟᱦᱟᱜ? ᱤᱭᱟᱹ ᱠᱚ, ᱚᱱᱟ ᱥᱟᱨᱯᱷᱤ ᱠᱚ ᱛᱚᱞ ᱞᱮᱜᱼᱟ᱾ ᱥᱟᱨᱯᱷᱤ ᱠᱚ ᱡᱚᱛᱚ ᱜᱩᱲᱫᱟᱹ ᱪᱟᱵᱟ ᱟᱠᱟᱱᱟ᱾ ᱩᱱᱤ ᱵᱟᱹᱵᱩ ᱜᱤᱫᱽᱨᱟᱹ ᱢᱤᱫᱴᱮᱱ ᱪᱷᱩᱴᱟᱹᱣ ᱟᱠᱟᱱᱟ, ᱩᱱᱤ ᱚᱸᱰᱮ ᱨᱟᱲᱟᱭ ᱪᱷᱩᱴᱟᱹᱣ ᱟᱠᱟᱱᱟ᱾ ᱦᱳᱭ, ᱱᱚᱜᱼᱚ ᱱᱚᱝᱠᱟ ᱦᱩᱭᱩᱜᱼᱟ᱾ कभी कभी ज़िंदगी में ऐसा हो जाता है। ᱪᱮᱫ ᱮᱢ ᱢᱮᱱ ᱫᱟᱲᱮᱭᱟᱜᱼᱟ ᱱᱚᱰᱮ ᱫᱚ? ᱪᱮᱫ ᱦᱚᱸ ᱵᱟᱢ ᱢᱮᱱ ᱫᱟᱲᱮᱭᱟᱜᱼᱟ, ᱚᱠᱚᱭ ᱦᱚᱸ ᱵᱟᱢ ᱢᱮᱱ ᱫᱟᱲᱮᱭᱟᱭᱟ᱾ ᱠᱤᱱᱛᱩ ᱟᱞᱮ ᱡᱟᱦᱟᱸ ᱞᱮ ᱠᱚᱥᱴᱚ ᱞᱮ ᱵᱩᱡᱷᱟᱹᱣᱟ, ᱚᱱᱟ ᱫᱚ ᱟᱞᱮ ᱞᱮ ᱵᱟᱰᱟᱭᱟ᱾ ᱦᱳᱭ, ᱚᱱᱠᱟ ᱛᱟᱵᱚᱱ᱾ ᱱᱚᱛᱮ ᱨᱮᱫᱚ ᱠᱤᱱᱛᱩ ᱵᱟᱡᱮ ᱵᱟᱡᱮ ᱥᱟᱵ ᱟᱠᱟᱫ ᱜᱮᱭᱟ ᱵᱚᱠᱥ ᱫᱚ᱾ ᱡᱮᱦᱮᱛᱩ ᱫᱟᱭᱤᱛᱛᱚ ᱢᱮᱱᱟᱜᱼᱟ ᱡᱮ ᱥᱟᱣᱩᱱᱰ ᱵᱟᱞᱟ ᱠᱟᱱᱟᱭ ᱥᱮ, ᱞᱟᱡᱟᱜ ᱜᱮᱭᱟᱭ ᱟᱫᱚ ᱵᱷᱤᱰᱤᱭᱳ ᱠᱚᱨᱮ ᱫᱚ᱾ ᱟᱫᱚ ᱵᱷᱟᱹᱭ, ᱫᱟᱜ ᱦᱤᱡᱩᱜ ᱠᱟᱱᱟ, ᱟᱫᱚ ᱱᱤᱛᱚᱜ ᱫᱚ ᱤᱧ ᱫᱩᱧ ᱩᱰᱩᱠᱚᱜ ᱛᱟᱵᱚᱣᱟ, ᱪᱟᱞᱟᱜ ᱛᱟᱵᱚᱧ ᱵᱟᱹᱭ ᱵᱟᱹᱭ ᱛᱮ᱾ ᱯᱩᱨᱟᱹ ᱜᱨᱤᱱ ᱨᱩᱢ ᱠᱚ ᱚᱵᱚᱨ ᱪᱟᱵᱟ ᱟᱠᱟᱫ ᱵᱷᱟᱹᱭ᱾ ᱱᱤᱛᱚᱜ ᱫᱚ ᱦᱟᱸᱜ ᱡᱮ ᱡᱟᱦᱟᱨ ᱠᱚ ᱫᱟᱹᱲᱮᱜᱼᱟ, ᱯᱩᱨᱟᱹ ᱚᱵᱚᱨ ᱪᱟᱵᱟ ᱠᱮᱜᱼᱟ ᱜᱨᱤᱱ ᱨᱩᱢ᱾ ᱟᱞᱮᱭᱟᱜ ᱵᱚᱥ ᱦᱚᱸ ᱱᱟᱦᱟᱜ ᱥᱴᱟᱨᱴ ᱠᱮᱜᱼᱟ, ᱱᱚᱛᱮ ᱴᱨᱟᱠ ᱦᱚᱸ ᱥᱴᱟᱨᱴ ᱠᱮᱜᱼᱟ, ᱦᱟᱱᱛᱮ ᱪᱟᱞᱟᱜ ᱠᱟᱱᱟ᱾ ᱟᱫᱚ ᱱᱤᱛᱚᱜ ᱫᱚ ᱚᱵᱚᱥᱛᱷᱟ ᱵᱟᱹᱱᱩᱜᱼᱟ, ᱦᱮᱸ ᱪᱮ? ᱯᱩᱨᱟᱹ ᱜᱨᱤᱱ ᱨᱩᱢ ᱠᱚ ᱢᱟᱭ ᱟᱸᱫᱳᱲ ᱠᱮᱫ ᱜᱮᱭᱟ, ᱟᱨ ᱡᱷᱟᱞᱚᱨ ᱠᱚ ᱯᱩᱨᱟᱹᱭ ᱞᱟᱯᱟᱨ ᱞᱟᱯᱟᱨ ᱪᱟᱵᱟ ᱠᱮᱜᱼᱟ᱾ ᱚᱱᱛᱮ ᱨᱮ ᱫᱟᱭᱟ ᱜᱮᱠᱚ ᱥᱚᱡᱷᱮ ᱵᱟᱲᱟᱭᱟ, ᱞᱩᱜᱽᱲᱤ ᱠᱚ ᱱᱟᱦᱟᱜ ᱠᱚ ᱨᱟᱠᱟᱵᱮᱜᱼᱟ᱾ ᱟᱹᱰᱤ ᱫᱟᱭᱟ ᱜᱮᱢ ᱵᱩᱡᱷᱟᱹᱣᱟ᱾ ᱱᱤᱛ ᱛᱟᱵᱚᱱ ᱫᱮᱵᱮᱱ ᱵᱚᱭᱦᱟ ᱜᱚᱜ ᱤᱫᱤ ᱠᱮᱜᱼᱟ ᱦᱟᱱᱮ ᱡᱟᱠᱟᱨ ᱡᱩᱠᱩᱨ᱾ ᱟᱹᱰᱤ ᱫᱟᱭᱟ ᱜᱮ ᱵᱷᱟᱹᱭ, ᱟᱹᱰᱤ ᱫᱟᱭᱟ ᱜᱮ᱾ ᱮᱠᱫᱚᱢ ᱦᱚᱭ ᱢᱟ ᱦᱚᱭ, ᱫᱟᱜ ᱥᱮᱴᱮᱨᱮᱱ ᱫᱚ᱾ ᱮ ᱵᱟᱵᱟ, ᱢᱟᱥᱮ, ᱢᱟᱱᱮ ᱡᱚᱛᱚᱭ ᱞᱟᱸᱫᱩᱲ ᱪᱟᱵᱟ ᱠᱮᱜᱼᱟ᱾ ᱛᱚ ᱟᱨᱦᱚᱸ ᱚᱠᱟ ᱥᱮᱱ ᱪᱚᱠᱚ ᱫᱟᱹᱲᱮᱜᱼᱟ ᱟᱸᱜᱟᱛᱮ ᱦᱟᱱᱛᱮ ᱫᱚ᱾ ᱟᱫᱚ ᱚᱱᱛᱮ ᱨᱮ ᱪᱩᱠᱩᱡ ᱠᱚ ᱪᱮᱞᱟᱝ ᱠᱚ ᱡᱚᱛᱚᱭ ᱤᱭᱟᱹ ᱪᱟᱵᱟ ᱠᱮᱜᱼᱟ᱾ ᱟᱹᱰᱤ ᱫᱟᱭᱟ ᱜᱮ᱾ ᱟᱫᱚ ᱤᱧ ᱫᱚ ᱱᱟᱦᱟᱜ ᱱᱚᱜᱼᱚ ᱱᱟ ᱵᱟᱦᱟ ᱢᱤᱫᱴᱮᱱ ᱦᱟᱞᱟᱝ ᱧᱟᱢ ᱠᱟᱣᱱᱟ, ᱱᱚᱜᱼᱚ ᱱᱟ ᱵᱟᱦᱟᱧ ᱦᱟᱞᱟᱝ ᱧᱟᱢ ᱠᱟᱣᱱᱟ᱾ ᱟᱪᱪᱷᱟ, ᱱᱤᱛᱚᱜ ᱫᱚ ᱤᱱᱠᱟᱹ ᱜᱤᱧ ᱧᱮᱞ ᱦᱚᱪᱚ ᱯᱮ ᱛᱟᱵᱚᱣᱟ᱾ ᱟᱫᱚ ᱜᱟᱯᱟ ᱱᱟᱦᱟᱜ ᱟᱨᱦᱚᱸ ᱱᱟᱦᱟᱜ ᱤᱧ ᱧᱮᱞ ᱦᱚᱪᱚ ᱯᱮ ᱛᱟᱵᱚᱣᱟ, ᱦᱮᱸ ᱪᱮ? ᱦᱟᱱᱮ ᱴᱨᱟᱠ ᱨᱮᱠᱚ ᱫᱮᱡᱚᱜ ᱠᱟᱱᱟ ᱱᱩᱠᱩ, ᱮᱠᱫᱚᱢ ᱫᱟᱹᱲ ᱠᱟᱜ ᱠᱚ ᱫᱟᱭᱟ ᱜᱮ, ᱮᱠᱫᱚᱢ ᱟᱹᱰᱤ, ᱦᱟᱱᱛᱮ ᱨᱮ ᱡᱟᱶᱟᱭ ᱛᱟᱞᱮ ᱦᱚᱸᱭ ᱫᱟᱹᱲ ᱠᱟᱜ ᱮᱠᱫᱚᱢ, ᱮᱠᱫᱚᱢ᱾ ᱱᱚᱣᱟ ᱢᱟ ᱱᱟᱦᱟᱜ ᱧᱩᱛ ᱨᱮᱱᱟᱜ ᱵᱚᱱ ᱧᱮᱞ ᱠᱮᱜᱼᱟ, ᱱᱤᱛᱚᱜ ᱫᱚ ᱢᱟᱨᱥᱟᱞ ᱠᱟᱛᱮ ᱵᱚᱱ ᱧᱮᱞ ᱧᱚᱜ ᱞᱮᱜᱮ ᱛᱤᱱᱟᱹᱜ ᱠᱚ ᱪᱮᱫ ᱞᱮᱠᱟ ᱱᱟᱦᱟᱜ ᱠᱷᱚᱛᱤ ᱟᱠᱟᱱᱟ, ᱦᱮᱸ ᱪᱮ? ᱱᱚᱜᱼᱚ ᱱᱚᱝᱠᱟ ᱛᱟᱵᱚᱱ ᱯᱩᱨᱟᱹ᱾ ᱟᱫᱚ ᱱᱟᱦᱟᱜ ᱜᱨᱤᱱ ᱨᱩᱢ ᱠᱟᱱᱟ, ᱦᱮᱸ ᱪᱮ᱾ ᱱᱚᱣᱟ ᱠᱚᱨᱮ ᱱᱟᱦᱟᱜ ᱵᱚᱠᱥ ᱠᱚᱫᱚ ᱡᱷᱚᱛᱚ ᱜᱷᱚᱞᱴᱟᱣ ᱪᱟᱵᱟ ᱞᱮᱱᱟ᱾ ᱛᱟᱭᱚᱢ ᱢᱟ ᱡᱟᱹᱥᱛᱤ ᱫᱚᱢᱮ ᱦᱚᱭ ᱫᱟᱜ ᱠᱮᱫ ᱠᱷᱟᱱᱮ ᱤᱧ ᱦᱚᱧ ᱫᱟᱹᱲ ᱠᱮᱜᱼᱟ, ᱮᱠᱫᱚᱢ ᱵᱚᱥ ᱨᱤᱧ ᱵᱚᱞᱚᱭᱮᱱᱟ᱾ ᱟᱫᱚ ᱚᱱᱠᱟ ᱛᱟᱵᱚᱱ ᱵᱚᱠᱥ ᱠᱚ, ᱯᱷᱞᱟᱴ ᱠᱚ ᱛᱟᱵᱚᱱ᱾ ᱱᱚᱜᱼᱚ ᱱᱚᱝᱠᱟ ᱱᱟᱦᱟᱜ ᱥᱴᱮᱡᱽ ᱛᱟᱵᱚᱱ, ᱚᱱᱠᱟ ᱯᱩᱨᱟᱹ ᱞᱟᱭᱤᱴ ᱠᱚ᱾ ᱟᱨ ᱱᱟᱦᱟᱜ ᱛᱟᱵᱚᱱ ᱧᱤᱫᱟᱹ ᱱᱟᱦᱟᱜ ᱟᱞᱮ ᱢᱟ ᱱᱚᱣᱟ ᱦᱚᱭ ᱫᱟᱜ ᱵᱚᱛᱚᱨ ᱛᱮ ᱱᱟᱦᱟᱜ ᱥᱚᱠᱛᱚ ᱞᱮ, ᱢᱟᱱᱮ ᱵᱚᱥ ᱨᱮᱞᱮ ᱵᱚᱞᱚᱭᱮᱱᱟ, ᱛᱟᱨᱯᱚᱨᱮ ᱩᱢᱩᱞ ᱠᱚᱞᱮ ᱪᱟᱞᱟᱣᱮᱱᱟ᱾ ᱟᱫᱚ ᱛᱟᱵᱚᱱ ᱵᱟᱨᱭᱟ ᱠᱩᱢᱵᱽᱲᱩ ᱫᱚ ᱛᱟᱠ ᱧᱮᱞ ᱠᱟᱛᱮ ᱮᱠᱫᱚᱢ ᱦᱮᱡ ᱠᱟᱛᱮ ᱞᱟᱭᱤᱴ ᱨᱟᱲᱟ ᱠᱤᱱ ᱪᱷᱩᱴᱟᱹᱣ ᱜᱚᱫ ᱞᱮᱱᱟ, ᱦᱮᱸ ᱪᱮ᱾ ᱟᱫᱚ ᱡᱟᱦᱳ ᱟᱞᱮᱨᱮᱱ ᱠᱚᱲᱟ ᱠᱤᱱ ᱛᱟᱦᱮᱸ ᱠᱟᱱᱟ ᱢᱮᱱᱛᱮ ᱴᱟᱴᱠᱟ ᱪᱮᱫ ᱪᱚ ᱱᱟᱦᱟᱜ ᱢᱚᱱᱮ ᱠᱟᱛᱮ ᱱᱟᱦᱟᱜ ᱠᱤᱱ ᱦᱮᱡ ᱮᱱᱟ᱾ ᱟᱨ ᱦᱮᱡ ᱠᱟᱛᱮ ᱠᱤᱱ ᱧᱮᱞ ᱠᱤᱱᱟ ᱞᱟᱭᱤᱴ ᱨᱟᱲᱟ ᱠᱤᱱ ᱪᱷᱩᱴᱟᱹᱣ ᱠᱟᱱᱟ ᱮᱠᱫᱚᱢ᱾ ᱟᱫᱚ ᱱᱩᱠᱤᱱ ᱧᱮᱞᱛᱮ ᱯᱩᱨᱟᱹ ᱠᱤᱱ ᱫᱟᱹᱲ ᱠᱮᱜᱼᱟ᱾ ᱱᱚᱜᱼᱚ ᱱᱚᱝᱠᱟ ᱛᱟᱵᱚᱱ ᱯᱩᱨᱟᱹ ᱜᱨᱤᱱ ᱨᱩᱢ ᱢᱟ ᱱᱚᱜᱼᱚ ᱱᱚᱝᱠᱟ ᱢᱮᱱᱟᱜ ᱛᱟᱵᱚ ᱜᱨᱤᱱ ᱨᱩᱢ ᱢᱟ᱾ ᱟᱨ ᱯᱷᱞᱟᱴ ᱞᱟᱛᱟᱨ ᱨᱮ ᱱᱚᱜᱼᱚᱭ ᱛᱟᱵᱚᱱ ᱯᱩᱨᱟᱹ ᱫᱟᱜ ᱛᱚᱸᱵᱟ ᱟᱠᱟᱱᱟ ᱵᱷᱟᱹᱭ᱾ ᱯᱩᱨᱟᱹ ᱱᱚᱜᱼᱚ ᱱᱚᱣᱟ ᱠᱚᱨᱮ ᱞᱟᱭᱤᱴ ᱠᱚ ᱫᱚᱦᱚ ᱟᱠᱟᱫ ᱛᱟᱵᱚᱱᱟ ᱠᱚᱲᱟ ᱠᱚ᱾ ᱱᱚᱜᱼᱚ ᱱᱚᱛᱮ ᱨᱮ ᱱᱚᱜᱼᱚ ᱱᱚᱝᱠᱟ ᱪᱮᱭᱟᱨ ᱠᱚ ᱛᱟᱵᱚᱱ ᱱᱚᱜᱼᱚᱭ ᱯᱩᱨᱟᱹ ᱱᱚᱣᱟ ᱠᱚᱨᱮ ᱫᱟᱜ ᱢᱮᱱᱟᱜ ᱜᱮᱭᱟ᱾ ᱱᱚᱜᱼᱚᱭ ᱚᱱᱟ ᱠᱚᱨᱮ ᱛᱟᱵᱚᱱ ᱥᱟᱨᱯᱷᱤ ᱞᱟᱭᱤᱴ ᱠᱚ ᱢᱮᱱᱟᱜ ᱜᱮᱭᱟ ᱱᱚᱜᱼᱚᱭ᱾ ᱚᱱᱟ ᱠᱚᱨᱮ ᱥᱟᱨᱯᱷᱤ ᱞᱟᱭᱤᱴ ᱛᱤᱱᱟᱹᱜ ᱜᱟᱱ ᱫᱚ ᱱᱟᱦᱟᱜ ᱦᱚᱞᱟ ᱢᱟ ᱦᱚᱭ ᱫᱟᱜ ᱛᱮ ᱯᱩᱨᱟᱹ ᱠᱷᱩᱱᱴᱤ ᱠᱚ ᱩᱞᱴᱟᱹᱣ ᱮᱱᱟ᱾ ᱩᱞᱴᱟᱹᱣᱮᱱ ᱠᱷᱟᱱ ᱫᱚ ᱟᱫᱚ ᱯᱩᱨᱟᱹ ᱧᱩᱨ ᱞᱮᱱᱟ᱾ ᱟᱫᱚ ᱱᱟᱦᱟᱜ ᱪᱮᱫ ᱞᱮᱠᱟ ᱚᱵᱚᱥᱛᱷᱟ ᱟᱠᱟᱱᱟ, ᱱᱚᱜᱼᱚᱭ ᱡᱷᱟᱞᱚᱨ ᱠᱚ ᱯᱩᱨᱟᱹ ᱱᱚᱝᱠᱟ ᱯᱩᱨᱟᱹ ᱚᱵᱚᱥᱛᱷᱟ ᱟᱠᱟᱱᱟ ᱵᱷᱟᱹᱭ᱾ ᱯᱩᱨᱟᱹ ᱡᱷᱟᱞᱚᱨ ᱠᱚ ᱪᱟᱜᱟᱲ ᱪᱟᱵᱟ ᱟᱠᱟᱱᱟ ᱱᱚᱜᱼᱚᱭ ᱯᱩᱨᱟᱹ᱾ ᱢᱟᱱᱮ ᱠᱷᱟᱛᱨᱟ ᱜᱮ᱾ ᱪᱮᱭᱟᱨ ᱠᱚ ᱯᱩᱨᱟᱹᱭ ᱜᱷᱚᱞᱴᱟᱣ ᱪᱟᱵᱟ ᱟᱠᱟᱫ᱾ ᱪᱮᱭᱟᱨ ᱫᱚ ᱱᱟᱜ ᱥᱚᱡᱷᱮ ᱞᱮᱠᱷᱟᱱ ᱜᱟᱱᱚᱜᱼᱟ, ᱠᱤᱱᱛᱩ ᱱᱚᱜᱼᱚ ᱱᱟ ᱡᱷᱟᱞᱚᱨ ᱡᱮ ᱪᱟᱜᱟᱲ ᱟᱠᱟᱱᱟ, ᱱᱚᱣᱟ ᱱᱟᱜ ᱪᱮᱫ ᱞᱮᱠᱟ ᱚᱵᱚᱥᱛᱷᱟ ᱦᱩᱭᱩᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱦᱚᱞᱟ ᱚᱱᱟ ᱠᱚ ᱮᱞᱟᱣᱩᱱᱥᱮᱫ ᱛᱟᱦᱮᱱ ᱥᱮ, ᱚᱴᱟᱜᱟᱭ ᱫᱟᱯᱟᱞᱟᱭ, ᱚᱴᱟᱜᱟᱭ ᱫᱟᱯᱟᱞᱟᱭ, ᱚᱱᱟᱜᱮ ᱱᱚᱣᱟ ᱫᱚ ᱦᱩᱭᱱᱟ᱾ ᱚᱴᱟᱜ ᱠᱮᱜᱼᱟᱭ, ᱫᱟᱯᱟᱞ ᱠᱮᱜᱼᱟᱭ᱾ ᱟᱨ ᱚᱱᱠᱟ ᱛᱟᱵᱚᱱ᱾ ᱯᱩᱨᱟᱹ᱾ ᱟᱫᱚ ᱢᱤᱫ ᱫᱷᱟᱣ ᱨᱮ ᱚᱴᱟᱜ ᱠᱮᱜᱼᱟ, ᱟᱫᱚ ᱫᱟᱯᱟᱞ ᱥᱤᱥᱴᱮᱢ ᱫᱚ ᱵᱟᱭ ᱦᱤᱲᱤᱧ ᱠᱮᱜᱼᱟ᱾ ᱫᱟᱯᱟᱞ ᱫᱚᱭ ᱦᱤᱲᱤᱧ ᱠᱮᱜᱼᱟ, ᱯᱩᱨᱟᱹ ᱪᱷᱤᱱ ᱪᱷᱟᱹᱛᱩᱨ ᱪᱟᱵᱟ ᱠᱮᱜᱼᱟ᱾ ᱩᱱᱤ ᱚᱴᱟᱜᱟᱭ ᱫᱟᱯᱟᱞᱟᱭ, ᱚᱴᱟᱜᱟᱭ ᱫᱟᱯᱟᱞᱟᱭ, ᱚᱴᱟᱜ ᱜᱚᱫ ᱠᱟᱜᱼᱟ, ᱟᱫᱚ ᱫᱟᱯᱟᱞ ᱫᱚᱭ ᱦᱤᱲᱤᱧ ᱠᱮᱜᱼᱟ᱾ ᱛᱟᱵᱚᱱ ᱚᱵᱚᱥᱛᱟ ᱠᱷᱟᱨᱟᱯ᱾ ᱪᱮᱭᱟᱨ ᱦᱚᱸ ᱪᱮᱭᱟᱨ ᱚᱴᱟᱝ ᱠᱮᱜᱼᱟ᱾ ᱪᱮᱭᱟᱨ ᱠᱚ ᱧᱮᱞ ᱯᱮᱥᱮ, ᱦᱤᱲᱤᱧ ᱯᱮᱥᱮ ᱚᱠᱟ ᱞᱮᱠᱟ ᱢᱟᱛᱠᱚᱢ ᱧᱩᱨ ᱠᱚᱫᱚ ᱟᱨᱚ ᱵᱮᱥ ᱜᱮ ᱢᱟᱛᱠᱚᱢ ᱫᱚ ᱧᱩᱨᱩᱜᱼᱟ᱾ ᱨᱟᱹᱯᱩᱫ ᱠᱚᱫᱚ ᱵᱟᱭ ᱨᱟᱹᱯᱩᱫ ᱠᱟᱱᱟ ᱯᱟᱞᱮ᱾ ᱟᱨ ᱪᱮᱫ ᱛᱮ ᱨᱟᱹᱯᱩᱫᱚᱜᱼᱟ? ᱚᱱᱟ ᱫᱟᱞ ᱦᱚᱸ ᱚᱱᱠᱟ ᱫᱚ ᱢᱟᱫ ᱵᱟᱹᱪᱩᱜ ᱫᱚ᱾ ᱦᱳᱭ, ᱦᱳᱭ, ᱦᱳᱭ᱾ ᱵᱟᱵᱮᱨ ᱛᱮᱜᱮ ᱥᱮ ᱢᱟᱫ ᱫᱚ᱾ ᱪᱮᱫ ᱫᱚ ᱱᱟᱦᱟᱜ ᱵᱟᱭ ᱨᱟᱹᱯᱩᱫ ᱠᱟᱱᱟ᱾ ᱚᱱᱟ ᱠᱩᱠᱩ᱾ ᱠᱷᱟᱹᱞᱤ ᱱᱚᱜᱼᱚ ᱱᱚᱸᱰᱮ ᱛᱮᱫ ᱱᱟᱦᱟᱜ ᱪᱮᱭᱟᱨ ᱨᱟᱹᱯᱩᱫ ᱧᱚᱜ ᱠᱟᱱᱟ᱾ ᱚᱱᱟ ᱵᱚᱠᱥ ᱜᱷᱚᱞᱴᱟᱣ ᱮᱱᱟ ᱥᱮ, ᱚᱱᱟ ᱵᱚᱠᱥ ᱧᱩᱨ ᱮᱱ ᱠᱷᱟᱱ ᱫᱚ ᱟᱫᱚ ᱚᱠᱟᱜᱼᱟᱭ? ᱢᱟᱫ ᱛᱮᱫᱚ ᱱᱟᱦᱟᱜ ᱵᱟᱭ ᱨᱟᱹᱯᱩᱫ ᱫᱟᱲᱮᱭᱟᱜ ᱠᱮ ᱜᱮᱭᱟ ᱯᱟᱞᱮᱫ᱾ ᱪᱮᱫ ᱦᱚᱸ ᱵᱟᱭ ᱪᱮᱠᱟ ᱟᱠᱟᱱᱟ, ᱢᱟᱫ ᱠᱚᱫᱚ ᱵᱟᱭ ᱪᱮᱠᱟ᱾ ᱠᱷᱟᱹᱞᱤ ᱮᱸᱰᱮ ᱛᱮᱫ ᱜᱮ ᱢᱤᱫᱴᱟᱝ ᱪᱮᱭᱟᱨ ᱨᱟᱹᱯᱩᱫ ᱟᱠᱟᱱᱟ᱾ ᱱᱚᱣᱟ ᱠᱚᱦᱚᱸ ᱜᱷᱚᱞᱴᱟᱣ ᱞᱮᱱᱟ᱾ ᱮᱠᱪᱩᱭᱮᱞᱤ ᱱᱚᱣᱟ ᱵᱚᱠᱥ ᱫᱚ ᱠᱚᱵᱷᱚᱨᱟᱜ᱾ ᱦᱳᱭ, ᱦᱳᱭ᱾ ᱠᱚᱵᱷᱚᱨ ᱥᱤᱥᱴᱮᱢ ᱵᱮᱱᱟᱣ ᱦᱚᱪᱚᱭ ᱦᱩᱭᱩᱜᱼᱟ᱾ ᱦᱳᱭ, ᱯᱩᱭᱥᱟᱹ ᱦᱳᱭ᱾ ᱠᱷᱚᱨᱪᱚᱜ ᱢᱟ, ᱠᱚᱵᱷᱚᱨ ᱥᱤᱥᱴᱮᱢ᱾ ᱡᱟᱦᱟᱸ ᱨᱮᱢ ᱪᱟᱞᱟᱜ ᱠᱟᱱᱟ, ᱫᱟᱜ ᱟᱛᱮ ᱫᱚ᱾ ᱢᱮᱱᱠᱷᱟᱱ ᱥᱮᱯᱴᱤ ᱛᱟᱦᱮᱱᱟ ᱵᱟᱪᱮ? ᱚᱱᱠᱟ ᱠᱷᱚᱨᱪᱚ ᱢᱟ ᱛᱟᱵᱚᱱ᱾ ᱠᱷᱚᱨᱪᱚᱜ ᱜᱮᱭᱟ, ᱡᱮᱢᱚᱱ ᱛᱤᱱᱟᱹᱜ ᱠᱷᱚᱨᱪᱚᱜᱼᱟ᱾ ᱟᱹᱰᱤ ᱛᱟᱨᱟ᱾ ᱱᱚᱣᱟ ᱫᱷᱟᱨᱮ ᱨᱮᱱᱟᱜ ᱦᱚᱸ ᱱᱚᱜᱼᱚ ᱱᱚᱝᱠᱟ ᱛᱟᱵᱚᱱ ᱚᱵᱚᱥᱛᱟ᱾ ᱯᱩᱨᱟᱹ ᱛᱟᱨᱟᱞ ᱵᱟᱥᱟᱞ᱾ ᱚᱱᱠᱟ ᱛᱟᱵᱚᱱ ᱯᱩᱨᱟᱹ ᱱᱚᱣᱟ ᱫᱷᱟᱨᱮ ᱨᱮᱱᱟᱜ ᱵᱚᱠᱥ ᱫᱚ ᱡᱷᱚᱛᱚ ᱜᱷᱚᱞᱴᱟ ᱪᱟᱵᱟ ᱞᱮᱱᱟ ᱦᱚᱞᱟ ᱨᱮᱜᱮ᱾ ᱯᱩᱨᱟᱹ ᱱᱚᱜᱼᱚ ᱱᱚᱝᱠᱟ ᱛᱟᱵᱚᱱ ᱧᱮᱞ ᱯᱮ, ᱟᱹᱰᱤ ᱫᱟᱭᱟ ᱜᱮ ᱵᱷᱟᱹᱭ᱾ ᱱᱤᱛᱚᱜ ᱪᱮᱫ ᱡᱮ ᱱᱟᱜ ᱪᱤᱠᱟᱹ ᱦᱩᱭᱩᱜᱼᱟ? ᱛᱮ ᱡᱷᱟᱞᱚᱨ ᱠᱚᱢᱟ ᱯᱩᱨᱟᱹ ᱞᱟᱯᱟᱨ ᱞᱟᱯᱟᱨ ᱪᱟᱵᱟᱭᱮᱱᱟ᱾ ᱚᱱᱠᱟ ᱛᱟᱵᱚᱱ ᱚᱵᱚᱥᱛᱟ᱾ ᱟᱨ ᱛᱟᱵᱚᱱ ᱦᱚᱞᱟ ᱢᱟ ᱱᱟᱦᱟᱜ ᱯᱩᱨᱟᱹ ᱦᱚᱭ ᱫᱟᱜ ᱵᱚᱛᱚᱨ ᱛᱮ ᱯᱩᱨᱟᱹ ᱡᱮ ᱡᱟᱦᱟᱨ ᱟᱹᱦᱟᱹ ᱪᱷᱤᱛᱤ ᱵᱤᱛᱤ ᱠᱚ ᱫᱟᱹᱲ ᱠᱮᱜᱼᱟ ᱥᱮ᱾ ᱟᱨ ᱛᱟᱵᱚᱱ ᱱᱚᱛᱮ ᱨᱮ ᱰᱟᱠᱛᱚᱨ ᱥᱟᱨ ᱪᱮᱫ ᱱᱟᱦᱟᱜ ᱮ ᱵᱟᱹᱜᱤ ᱦᱚᱴᱚ ᱟᱠᱟᱫᱼᱟ, ᱯᱟᱸᱡᱟᱭᱮᱫᱼᱟᱭ᱾ ᱪᱮᱫ ᱵᱤᱱ ᱵᱟᱹᱜᱤ ᱦᱚᱴᱚ ᱟᱠᱟᱫᱼᱟ ᱥᱟᱨ? ᱵᱟᱹᱜᱤ ᱠᱟᱜ ᱞᱤᱧ, ᱦᱚᱞᱟ ᱨᱟᱱ ᱞᱤᱧ ᱠᱤᱨᱤᱧ ᱠᱮᱜᱼᱟ, ᱫᱟᱭᱟ ᱜᱮᱞᱤᱧ ᱵᱟᱹᱜᱤ ᱦᱚᱴᱚᱣᱟᱫᱼᱟ, ᱚᱠᱟ ᱥᱮᱫ ᱞᱤᱧ ᱟᱫ ᱟᱠᱟᱫᱼᱟ, ᱚᱱᱟᱜᱮ ᱟᱹᱰᱤ ᱪᱤᱱᱛᱟᱹ ᱨᱮᱱᱟᱜ ᱠᱟᱛᱷᱟ᱾ ᱦᱮᱸ, ᱦᱮᱸ᱾ ᱠᱷᱟᱹᱞᱤ ᱱᱚᱜᱼᱚᱭ ᱞᱤᱧ ᱢᱤᱫᱴᱤᱡ ᱡᱟᱦᱟᱸ ᱱᱟᱹᱠᱤᱡ ᱫᱚ ᱦᱟᱸᱜ ᱞᱤᱧ ᱧᱟᱢ ᱨᱩᱣᱟᱹᱲ ᱟᱠᱟᱫ ᱧᱟᱢ ᱨᱩᱣᱟᱹᱲ ᱠᱟᱜ ᱵᱤᱱ, ᱦᱳᱭ, ᱦᱳᱭ᱾ ᱟᱨ ᱱᱚᱜᱼᱚ ᱱᱚᱰᱮ ᱢᱮᱰᱤᱥᱤᱱ ᱢᱤᱫᱴᱤᱡ ᱢᱮᱱᱟᱜ ᱛᱟᱹᱞᱤᱧᱟ, ᱟᱨ ᱱᱚᱜᱼᱚᱭ ᱠᱷᱚᱭᱱᱤ ᱞᱤᱧ ᱧᱟᱢ ᱨᱩᱣᱟᱹᱲ ᱟᱠᱟᱫᱼᱟ ᱞᱤᱧ᱾ ᱟᱨ ᱦᱟᱯᱮ ᱟᱨᱦᱚᱸ ᱞᱤᱧ ᱯᱟᱱᱛᱮᱭᱮᱫ ᱜᱮᱭᱟᱞᱤᱧ ᱚᱠᱟᱨᱮ᱾ ᱦᱮᱸ, ᱦᱮᱸ᱾ ᱧᱟᱢᱮᱜᱼᱟ ᱥᱮᱞᱤᱧ ᱵᱟᱝᱟ ᱵᱩᱡᱷᱟᱹᱣ᱾ ᱦᱳᱭ, ᱫᱟᱜ ᱵᱳᱛᱚᱞ ᱵᱤᱱ ᱧᱟᱢ ᱨᱩᱣᱟᱹᱲ ᱠᱮᱜᱼᱟ? ᱦᱳᱭ, ᱦᱳᱭ, ᱧᱟᱢ ᱫᱚᱞᱤᱧ ᱧᱟᱢ ᱠᱟᱫᱟ ᱱᱟᱦᱟᱜ᱾ ᱦᱳᱭ, ᱫᱚᱛᱚ ᱠᱚ ᱱᱟᱦᱟᱜ ᱞᱤᱧ ᱟᱫ ᱟᱠᱟᱫ ᱜᱮᱭᱟ, ᱟᱨᱦᱚᱸ ᱫᱚᱛᱚ ᱫᱚ ᱚᱠᱟ ᱥᱮᱱ ᱚᱴᱟᱝ ᱠᱟᱱᱟ, ᱚᱱᱟ ᱵᱟᱹᱞᱤᱧ ᱧᱟᱢ ᱫᱟᱲᱮᱭᱟᱜ ᱠᱟᱱᱟ᱾ ᱫᱚᱛᱚ ᱫᱚ ᱧᱟᱢ ᱢᱩᱥᱠᱤᱞ ᱜᱮᱭᱟ, ᱚᱱᱟ ᱦᱚᱭ ᱫᱟᱜ ᱨᱮ ᱛᱤᱱᱟᱹᱜ ᱡᱷᱟᱹᱞ ᱡᱷᱚᱱᱟᱜ ᱚᱴᱟᱝ ᱠᱟᱱᱟ᱾ ᱚᱠᱟ ᱥᱮᱫ ᱪᱚ ᱚᱴᱟᱝ ᱟᱠᱟᱱᱟ, ᱟᱹᱰᱤ ᱢᱩᱥᱠᱤᱞ ᱨᱤᱧ ᱯᱟᱲᱟᱣ ᱟᱠᱟᱱᱟ ᱯᱩᱨᱟ, ᱱᱚᱜᱼᱚ ᱱᱚᱣᱟ ᱠᱚ ᱠᱷᱟᱹᱞᱤ᱾ ᱴᱷᱤᱠ ᱜᱮᱭᱟ, ᱢᱟ ᱯᱟᱸᱡᱟᱭ ᱵᱤᱱ ᱛᱟᱵᱚᱱ᱾ ᱱᱚᱣᱟ ᱯᱩᱨᱟᱹ ᱚᱴᱟᱜ ᱠᱟᱛᱮ ᱯᱟᱸᱡᱟ ᱠᱤᱱ ᱪᱷᱩᱴᱟᱹᱣ ᱟᱠᱟᱱᱟ᱾ ᱱᱩᱠᱤᱱ ᱫᱚ ᱚᱴᱟᱜ ᱠᱟᱛᱮ ᱠᱤᱱ ᱫᱟᱯᱟᱞ ᱨᱩᱣᱟᱹᱲ ᱦᱚᱴᱚ ᱠᱟᱫᱟ, ᱟᱨ ᱪᱟᱸᱫᱚ ᱵᱚᱸᱜᱟ ᱢᱟ ᱚᱴᱟᱜ ᱠᱟᱛᱮ ᱵᱟᱭ ᱫᱟᱯᱟᱞ ᱨᱩᱣᱟᱹᱲ ᱫᱟᱲᱮᱭᱟᱫᱟ᱾ ᱵᱟᱝᱟ ᱥᱟᱨ, ᱚᱱᱟ ᱫᱚ ᱟᱯᱮ ᱜᱮᱯᱮ ᱦᱚᱦᱚ ᱠᱟᱜ, ᱠᱚᱢᱤᱴᱤ ᱜᱮ ᱚᱴᱟᱜᱟᱭ ᱫᱟᱯᱟᱞᱟᱭ ᱫᱚ, ᱟᱞᱮ ᱡᱟᱛᱨᱟ ᱵᱟᱞᱟ ᱫᱚ ᱵᱟᱞᱮ ᱦᱚᱦᱚ ᱠᱟᱜᱼᱟ᱾ ᱠᱚᱢᱤᱴᱤ ᱜᱮᱯᱮ ᱦᱚᱦᱚᱭᱟ ᱥᱮ, ᱜᱚᱴᱟ ᱚᱴᱟᱜᱟᱭ ᱫᱟᱯᱟᱞᱟᱭ, ᱛᱩᱞᱟᱭ ᱫᱚᱦᱚᱭᱟᱭ᱾ ᱟᱫᱚ ᱚᱱᱟ ᱢᱟ ᱛᱩᱞ ᱠᱟᱛᱮ ᱚᱴᱟᱜ ᱯᱷᱟᱨᱪᱟ ᱠᱟᱫᱟᱭ, ᱟᱨ ᱢᱟ ᱵᱟᱭ ᱫᱚᱦᱚ ᱞᱮᱫ᱾ ᱦᱟᱱᱛᱮ ᱨᱮ ᱡᱟᱶᱟᱭ ᱛᱟᱞᱮ ᱚᱠᱟᱨᱮ ᱢᱮᱱᱟᱭᱟ? ᱮ ᱡᱟᱶᱟᱭ, ᱪᱮᱫ ᱞᱮᱠᱟ ᱢᱮᱱᱟᱜ ᱵᱤᱱᱟ ᱜᱚ ᱢᱟ? ᱦᱮᱸ? ᱢᱟᱥᱮ ᱮᱠᱫᱚᱢ᱾ ᱚᱠᱟ ᱨᱮᱞᱤᱧ ᱛᱟᱦᱮᱸ ᱞᱮᱱᱟ ᱛᱟᱵᱚ? ᱚᱠᱟ ᱨᱮᱵᱤᱱ ᱛᱟᱦᱮᱸ ᱠᱟᱱᱟ ᱟᱹᱵᱤᱱ ᱫᱚ? ᱨᱟᱵᱟᱝ ᱴᱩᱨᱩ ᱴᱩᱨᱩ, ᱤᱭᱟᱹ ᱞᱮᱠᱟ, ᱨᱟᱵᱟᱝ ᱠᱟᱠᱲᱟ ᱞᱮᱠᱟ᱾ ᱚᱱᱮ ᱚᱱᱠᱟ ᱞᱤᱧ ᱛᱟᱦᱮᱸ ᱞᱮᱱᱟ, ᱟᱹᱰᱤ ᱢᱩᱥᱠᱤᱞ᱾ ᱟᱫᱚ ᱱᱤᱭᱟᱹ ᱫᱷᱟᱣ ᱫᱚ ᱢᱟᱱᱮ ᱟᱬᱜᱟᱛ ᱨᱮ, ᱪᱮᱫ ᱞᱤᱧ ᱞᱟᱹᱭ ᱟᱯᱮᱭᱟ ᱛᱟᱵᱚ, ᱢᱟᱱᱮ ᱟᱬᱜᱟᱛ ᱨᱮ ᱵᱮᱜᱽ ᱯᱷᱮᱜᱽ ᱠᱚ ᱯᱩᱨᱟᱹ ᱵᱚᱥ ᱨᱮ ᱯᱩᱨᱟᱹ ᱞᱤᱧ ᱵᱷᱟᱹᱨᱤ ᱩᱛᱟᱹᱨ ᱠᱮᱜᱼᱟ᱾ ᱦᱳᱭ, ᱵᱚᱥ ᱨᱮ ᱯᱩᱨᱟᱹ ᱞᱤᱧ ᱫᱮᱡ ᱩᱛᱟᱹᱨ ᱮᱱᱟ ᱯᱩᱨᱟᱹ᱾ ᱦᱳᱭ, ᱦᱟᱱᱟ ᱫᱷᱟᱣ ᱜᱮᱥᱮ ᱯᱷᱞᱟᱴ ᱞᱟᱛᱟᱨ ᱵᱤᱱ ᱛᱟᱦᱮᱸ ᱠᱟᱱᱟ᱾ ᱚᱱᱠᱟ ᱡᱳᱨ, ᱤᱠᱷᱟᱹᱱ ᱟᱹᱞᱤᱧᱟᱜ ᱪᱟᱨᱡᱟᱨ ᱛᱟᱹᱞᱤᱧ ᱢᱳᱵᱟᱭᱤᱞ ᱞᱤᱧ ᱪᱟᱨᱡᱽ ᱞᱟᱜᱼᱟ, ᱚᱱᱟ ᱪᱟᱨᱡᱟᱨ ᱚᱠᱟ ᱥᱮᱱ ᱪᱚ ᱚᱴᱟᱝ ᱠᱮᱜᱼᱟ᱾ ᱩᱱᱟᱹᱜ ᱡᱳᱨ ᱦᱚᱭ ᱫᱟᱜ ᱫᱚ᱾ ᱟᱹᱰᱤ ᱢᱩᱥᱠᱤᱞ᱾ ᱯᱟᱸᱡᱟᱭ ᱵᱤᱱ, ᱢᱟ ᱯᱟᱸᱡᱟᱭ ᱵᱤᱱ᱾ ᱯᱟᱸᱡᱟᱭᱮᱫᱼᱟ ᱞᱤᱧ᱾ ᱟᱨ ᱱᱚᱛᱮ ᱨᱮ ᱛᱟᱵᱚᱱ ᱱᱚᱜᱼᱚ ᱱᱚᱝᱠᱟ ᱵᱚᱠᱥ ᱠᱚ, ᱱᱚᱛᱮ ᱨᱮ ᱯᱟᱹᱱᱰᱩ ᱥᱟᱨ, ᱪᱮᱫ ᱯᱟᱹᱱᱰᱩ ᱥᱟᱨ ᱵᱤᱱ ᱢᱮᱱᱟ ᱢᱟ? ᱦᱚᱞᱟ 9:30 ᱵᱟᱡᱮ ᱠᱷᱚᱡ ᱦᱚᱸ ᱥᱟᱹᱨᱫᱤ ᱞᱮ ᱫᱟᱠᱟ ᱡᱚᱡᱚᱢ ᱠᱟᱱᱟᱞᱮ᱾ ᱦᱮᱸ᱾ ᱟᱫᱷᱟᱱ ᱫᱚᱠᱚ ᱡᱚᱢ ᱠᱚ ᱪᱟᱹᱞᱩ, ᱟᱫᱷᱟᱱ ᱫᱚ ᱟᱹᱣᱨᱤ ᱜᱮ᱾ ᱱᱚᱝᱠᱟ ᱵᱟᱝ ᱴᱷᱤᱠ, ᱵᱷᱚᱭᱚᱝᱠᱚᱨ ᱦᱚᱲ᱾ ᱯᱩᱨᱟᱹ ᱪᱟᱜᱟᱣ ᱪᱟᱵᱟ ᱜᱮ᱾ ᱟᱨ ᱱᱚᱜᱼᱚ ᱱᱚᱝᱠᱟ ᱛᱟᱵᱚᱱ ᱦᱟᱸᱜ ᱜᱨᱤᱱ ᱨᱩᱢ ᱠᱚᱨᱮ, ᱟᱨ ᱱᱚᱜᱼᱚ ᱱᱚᱝᱠᱟ ᱢᱮᱱᱟᱜ ᱛᱟᱵᱚᱣᱟ ᱪᱮᱫ ᱠᱚ ᱥᱟᱢᱟᱱ ᱠᱚ ᱯᱟᱸᱡᱟᱭᱮᱫ ᱜᱮ ᱚᱱᱛᱮ ᱨᱮ᱾ ᱟᱨ ᱱᱚᱰᱮ ᱱᱟᱜ ᱢᱤᱫᱴᱟᱝ ᱡᱷᱟᱞᱚᱨ, ᱯᱩᱨᱟᱹ ᱱᱚᱣᱟ ᱫᱚ ᱞᱟᱯᱟᱨ ᱞᱟᱯᱟᱨ ᱥᱟᱭᱟ ᱩᱛᱟᱹᱨ ᱮᱱᱟ᱾ ᱱᱚᱜᱼᱚ ᱱᱟ ᱫᱚ ᱱᱚᱜᱼᱚᱭ ᱯᱩᱨᱟᱹ ᱱᱚᱣᱟ ᱫᱚ ᱱᱟᱜ ᱥᱟᱭᱟ ᱞᱮᱠᱟ ᱵᱮᱱᱟᱣ ᱩᱛᱟᱹᱨ ᱮᱱᱟ, ᱞᱟᱯᱟᱨ ᱞᱟᱯᱟᱨ ᱯᱩᱨᱟᱹ᱾ ᱯᱩᱨᱟᱹ ᱠᱤᱱ ᱪᱷᱩᱴᱟᱹᱣ ᱯᱩᱨᱟᱹ ᱞᱤᱧ ᱪᱷᱩᱴᱟᱹᱣ ᱠᱟᱱᱟ, ᱯᱩᱨᱟᱹ ᱞᱤᱧ ᱪᱷᱩᱴᱟᱹᱣ ᱠᱟᱱᱟ ᱟᱯᱮ ᱧᱮᱞ ᱦᱚᱪᱚ ᱞᱟᱹᱜᱤᱫ, ᱦᱮᱸ ᱪᱮ? ᱦᱳᱭ, ᱦᱳᱭ᱾ ᱦᱳᱭ᱾ ᱟᱞᱮᱭᱟᱜ ᱚᱵᱚᱥᱛᱟ ᱪᱮᱫ ᱞᱮᱠᱟ ᱢᱮᱱᱟᱜᱼᱟ, ᱚᱱᱟ ᱠᱚ ᱱᱚᱜᱼᱚᱭ ᱯᱩᱨᱟᱹ ᱱᱚᱜᱼᱚ ᱱᱟ ᱠᱚᱨᱮ ᱞᱟᱭᱤᱴ ᱢᱮᱱᱟᱜ ᱜᱮᱭᱟ ᱠᱤᱪᱷᱩ ᱫᱚ᱾ ᱚᱸᱰᱮᱱᱟᱜ ᱢᱤᱫᱴᱟᱝ ᱞᱟᱭᱤᱴ ᱛᱚᱯᱟᱜ ᱧᱩᱨ ᱠᱟᱱᱟ ᱵᱷᱟᱹᱭ, ᱱᱚᱜᱼᱚ ᱱᱚᱰᱮ ᱧᱩᱨ ᱠᱟᱱᱟ, ᱚᱴᱟᱜ ᱧᱟᱢ ᱦᱩᱭᱱᱟ᱾ ᱯᱩᱨᱟᱹ ᱵᱚᱱ ᱨᱟᱠᱟᱵ ᱠᱟᱜᱼᱟ᱾ ᱥᱤᱛᱩᱝ, ᱚᱱᱟ ᱠᱚᱜᱮ ᱫᱟᱜ ᱛᱮᱫᱚ ᱠᱷᱟᱨᱟᱯ ᱨᱮᱱᱟᱜ ᱪᱟᱱᱥ ᱛᱟᱦᱮᱱᱟ᱾ ᱱᱚᱣᱟ ᱠᱚᱫᱚ ᱤᱭᱟᱹ ᱞᱟᱭᱤᱴ ᱠᱟᱱᱟ ᱥᱮ, ᱠᱟᱹᱴᱤᱡ ᱥᱚᱠᱤᱱ ᱧᱚᱜ ᱜᱮᱭᱟ ᱱᱚᱣᱟ ᱫᱚ᱾ ᱯᱩᱨᱟᱹ ᱵᱮᱲᱟᱭ ᱨᱟᱠᱟᱵ ᱮᱱᱟ ᱦᱟᱱᱛᱮ ᱛᱟᱵᱚᱱ, ᱡᱷᱤᱨᱤ ᱦᱤᱨᱤ ᱪᱤᱭᱟᱹᱨ ᱠᱚ ᱯᱩᱨᱟᱹ ᱚᱱᱠᱟ ᱛᱟᱵᱚᱱ, ᱚᱱᱠᱟ ᱛᱟᱵᱚᱱ ᱯᱩᱨᱟᱹᱭ ᱞᱟᱯᱟᱨ ᱞᱟᱯᱟᱨ ᱪᱟᱵᱟ ᱟᱠᱟᱫ ᱵᱟᱹᱭ ᱡᱷᱟᱞᱚᱨ ᱢᱟ᱾ ᱮᱱᱟᱝ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱱ᱾ ᱚᱱᱠᱟ ᱛᱟᱵᱚᱱ ᱫᱟᱭᱟ ᱜᱮ᱾ ᱚᱱᱠᱟ ᱵᱚᱱ ᱧᱮᱞ ᱵᱟᱲᱟ ᱠᱮᱜᱼᱟ ᱱᱟᱦᱟᱜ, ᱱᱩᱱᱟᱹᱜ ᱱᱩᱠᱥᱟᱱ ᱦᱩᱭ ᱠᱟᱱᱟ᱾ ᱛᱚ ᱱᱚᱣᱟ ᱠᱚ ᱱᱟᱦᱟᱜ ᱪᱮᱫ ᱞᱮᱠᱟ ᱨᱮ ᱵᱷᱚᱨᱯᱟᱹᱭ ᱦᱩᱭᱩᱜ ᱠᱟᱱᱟ ᱱᱟᱦᱟᱜ, ᱪᱮᱫ ᱞᱮᱠᱟ ᱥᱚᱡᱷᱮ ᱦᱩᱭᱩᱜ ᱠᱟᱱᱟ ᱱᱟᱦᱟᱜ, ᱪᱮᱫ ᱞᱮᱠᱟ ᱥᱚᱡᱷᱮ ᱠᱟᱛᱮ ᱱᱟᱦᱟᱜ ᱵᱚᱱ ᱯᱨᱳᱜᱨᱟᱢ ᱜᱮᱭᱟ ᱱᱟᱦᱟᱜ, ᱟᱨ ᱚᱱᱟ ᱠᱚᱨᱮᱱᱟᱜ ᱱᱟᱦᱟᱜ ᱤᱧ ᱫᱮᱠᱷᱟᱣ ᱟᱯᱮ ᱛᱟᱵᱚ᱾ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱛᱟᱵᱚᱱ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚ᱾ ᱥᱟᱱᱟᱢ ᱠᱚᱜᱮ ᱡᱚᱦᱟᱨ᱾